ᱡᱷᱟᱲᱜᱨᱟᱢ ᱨᱮᱱᱟᱜ ᱟᱹᱰᱤᱜᱟᱱ ᱴᱚᱴᱷᱟ ᱨᱮᱜᱮ ᱵᱟᱞᱤ ᱢᱟᱯᱷᱤᱭᱟ ᱠᱚᱣᱟᱜ ᱨᱟᱡᱽ ᱪᱟᱞᱟᱜ ᱠᱟᱱᱟ᱾ ᱴᱷᱤᱠ ᱱᱚᱝᱠᱟᱱ ᱜᱷᱚᱴᱚᱱ ᱜᱮ ᱜᱷᱚᱴᱟᱣ ᱟᱠᱟᱱᱟ ᱫᱮᱣᱜᱷᱚᱨ ᱨᱮᱱᱟᱜ ᱡᱟᱹᱥᱤᱰᱤ ᱯᱩᱞᱤᱥ ᱥᱴᱮᱥᱚᱱ ᱴᱚᱴᱷᱟ ᱨᱮ, ᱡᱟᱦᱟᱸ ᱨᱮ ᱵᱟᱞᱤ ᱢᱟᱯᱷᱤᱭᱟ ᱴᱷᱮᱱ ᱠᱷᱚᱱ ᱵᱟᱞᱤ ᱵᱟᱝ ᱠᱩᱢᱵᱽᱲᱩ ᱦᱚᱪᱚ ᱞᱟᱹᱜᱤᱫ ᱛᱮ ᱪᱟᱞᱟᱣ ᱞᱮᱱᱟᱭ ᱢᱤᱫ ᱪੌᱠᱤᱫᱟᱨ ᱥᱤᱝᱨᱮᱥᱣᱚᱨ ᱢᱤᱨᱫᱷᱟ, ᱡᱟᱦᱟᱸᱭ ᱢᱟᱯᱷᱤᱭᱟ ᱠᱚ ᱴᱷᱩ ᱜᱚᱡ ᱠᱟᱫᱮᱭᱟ ᱢᱮᱱᱛᱮ ᱵᱟᱲᱟᱭ ᱧᱟᱢᱚᱜ ᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱫᱮᱣᱜᱷᱚᱨ ᱡᱟᱹᱥᱤᱰᱤ ᱛᱷᱟᱱᱟ ᱴᱚᱴᱷᱟ ᱨᱮᱭᱟᱜ ᱰᱷᱟᱰᱩᱣᱟ ᱱᱟᱹᱭ ᱨᱮ ᱜᱤᱛᱤᱞ ᱜᱷᱟᱴ ᱨᱮ ᱢᱤᱫᱴᱟᱝ ᱦᱚᱲᱟᱜ ᱢᱟᱹᱲᱤ ᱧᱟᱢ ᱟᱠᱟᱱᱟ᱾ ᱡᱟᱦᱟᱸᱭ ᱦᱚᱲ ᱵᱚᱸᱜᱟ ᱛᱟᱞᱟᱣ ᱟᱠᱟᱱᱟ, ᱩᱱᱤᱭᱟᱜ ᱧᱩᱛᱩᱢ ᱫᱚ ᱪੌᱠᱤᱫᱟᱨ ᱥᱤᱫᱷᱮᱥᱣᱚᱨ ᱢᱤᱨᱫᱷᱟ, ᱟᱨ ᱡᱟᱦᱟᱸᱭ ᱵᱚᱸᱜᱟ ᱛᱟᱞᱟᱣ ᱟᱠᱟᱱᱟᱭ, ᱩᱱᱤᱭᱟᱜ ᱵᱚᱦᱚᱜ ᱨᱮ ᱜᱩᱞᱤ ᱛᱮᱠᱚ ᱴᱷᱩ ᱟᱠᱟᱫᱮᱭᱟ᱾ ᱯᱩᱞᱤᱥ ᱱᱚᱣᱟ ᱢᱟᱢᱞᱟ ᱤᱫᱤ ᱠᱟᱛᱮ ᱱᱤᱛᱚᱜ ᱛᱩᱱᱠᱷᱤ ᱨᱮᱜᱮ ᱪᱷᱩᱴᱟᱹᱣ ᱢᱮᱱᱟᱜ ᱟᱠᱟᱫ ᱠᱚᱣᱟ᱾ ᱯᱩᱞᱤᱥ ᱱᱚᱣᱟ ᱜᱷᱚᱴᱚᱱ ᱴᱷᱟᱶ ᱨᱮ ᱥᱮᱴᱮᱨ ᱠᱟᱛᱮ ᱢᱤᱫᱴᱟᱝ ᱠᱷᱳᱠᱟ ᱦᱚᱸᱠᱚ ᱧᱟᱢ ᱟᱠᱟᱫᱟ᱾ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ ᱡᱮ ᱡᱟᱹᱥᱤᱰᱤ ᱛᱷᱟᱱᱟ ᱨᱮ ᱠᱟᱹᱢᱤᱭᱮᱫ ᱠᱟᱱ ᱛᱟᱦᱮᱱ ᱪᱚᱣᱠᱤᱫᱟᱨ ᱥᱤᱫᱷᱮᱥᱣᱚᱨ ᱢᱤᱨᱫᱷᱟ ᱵᱟᱠᱟ ᱜᱤᱛᱤᱞ ᱜᱷᱟᱴ ᱠᱷᱚᱱᱟᱜ ᱵᱮᱟᱹᱱᱤ ᱞᱮᱠᱟᱛᱮ ᱜᱤᱛᱤᱞ ᱨᱟᱠᱟᱵ ᱞᱟᱹᱜᱤᱫ ᱛᱮᱜᱮ ᱚᱸᱰᱮ ᱪᱟᱞᱟᱣ ᱠᱟᱱ ᱛᱟᱦᱮᱱᱟᱭ᱾ ᱵᱟᱲᱟᱭ ᱧᱟᱢ ᱟᱠᱟᱱᱟ ᱡᱮ ᱱᱚᱣᱟ ᱜᱤᱛᱤᱞ ᱜᱷᱟᱴ ᱨᱮᱭᱟᱜ ᱟᱹᱠᱷᱨᱤᱧ ᱫᱚ ᱥᱚᱨᱠᱟᱨ ᱯᱟᱦᱴᱟ ᱠᱷᱚᱱᱟᱜ ᱵᱟᱝ ᱦᱩᱭ ᱟᱠᱟᱱᱟ᱾ ᱱᱚᱸᱰᱮ ᱠᱷᱚᱱ ᱴᱨᱟᱠᱴᱟᱨ ᱛᱮ ᱞᱟᱫᱮ ᱠᱟᱛᱮ ᱜᱤᱛᱤᱞ ᱢᱟᱯᱷᱤᱭᱟ ᱠᱚ ᱜᱤᱛᱤᱞ ᱠᱚ ᱠᱩᱢᱵᱽᱲᱩᱭᱮᱫ ᱠᱟᱱ ᱛᱟᱦᱮᱱᱟ ᱟᱨ ᱚᱱᱟ ᱟᱴᱚᱠ ᱞᱟᱹᱜᱤᱫ ᱛᱮᱜᱮ ᱪᱟᱞᱟᱣ ᱞᱮᱱᱟᱭ ᱢᱮᱱᱛᱮ ᱜᱩᱞᱤ ᱜᱚᱡ ᱠᱟᱫᱮᱭᱟ ᱠᱚ ᱥᱤᱫᱷᱮᱥᱣᱚᱨ ᱢᱤᱨᱫᱷᱟ᱾ बोले, हम जाएंगे बोगनिया, खीर खाता, खीर खाने के जाएंगे। तो ठीक है, जाइए। उसके बाद बोला कि, हम बोले, जल्दी लौट के आना। तो कहना, हम जल्दी नहीं आएंगे, खीर खाएंगे तब आएंगे। कौन बुलाया था? विश्वेश्वर यादव, सब महेंद्र यादव, तो सदानंद है, एगो बछरू सिंह है, एगो खलास, एगो और के। फिर क्या हुआ, इसके बाद बताइए ना। इसको कुछ नहीं आता, यहाँ ड्यूटी करने लगा। हम सवेरे आए हैं खोजने को यहाँ, तब बोला कि नदी से को खोजे, नहीं मिला, तब एक दोस्त ने बोलो हमके वहाँ है, चलो। वे आते हैं, हम देखे हैं, उसको यहाँ गोली लग गया, तो काने रोने लगे। ᱱᱚᱣᱟ ᱜᱷᱚᱴᱚᱱ ᱤᱫᱤ ᱠᱟᱛᱮ ᱵᱚᱸᱜᱟ ᱛᱟᱞᱟ ᱟᱠᱟᱱ ᱥᱤᱫᱷᱮᱥᱣᱚᱨ ᱨᱮᱱ ᱟᱡᱤ ᱮᱨᱟ ᱫᱮᱵᱚᱱᱛᱤ ᱫᱮᱵᱤ ᱞᱟᱹᱭ ᱠᱟᱜᱼᱟ ᱡᱮ ᱥᱩᱠᱚᱞᱵᱟᱨ ᱦᱤᱞᱳᱜ ᱟᱹᱭᱩᱵ 4 ᱵᱟᱡᱮ ᱚᱠᱛᱚ ᱪᱷᱮᱵᱮᱞᱤᱭᱟ ᱟᱛᱩ ᱨᱮᱱ ᱥᱟᱫᱟᱱᱚᱱᱫ ᱨᱟᱣᱩᱛ ᱟᱨ ᱥᱤᱫᱷᱮᱥᱣᱚᱨ ᱛᱟᱞᱟᱨᱮ ᱜᱟᱯᱟᱞᱢᱟᱨᱟᱣ ᱦᱩᱭ ᱟᱠᱟᱱᱟ ᱯᱷᱳᱱ ᱦᱚᱛᱮᱡ ᱛᱮ, ᱡᱟᱦᱟᱸ ᱨᱮ ᱞᱟᱹᱭ ᱠᱮᱫᱮᱭᱟ ᱡᱮ ᱚᱲᱟᱜ ᱨᱮ ᱠᱷᱤᱨ ᱵᱮᱱᱟᱣ ᱠᱟᱱᱟ, ᱦᱤᱡᱩᱜ ᱢᱮ, ᱠᱷᱤᱨ ᱡᱚᱢ ᱤᱫᱤ ᱢᱮ᱾ ᱤᱱᱟᱹ ᱛᱟᱭᱚᱢ ᱥᱤᱫᱷᱮᱥᱣᱚᱨ ᱱᱚᱣᱟ ᱢᱮᱱ ᱠᱟᱛᱮ ᱜᱮ ᱚᱲᱟᱜ ᱠᱷᱚᱱᱟᱜ ᱩᱰᱩᱠ ᱠᱟᱱᱟᱭ, ᱢᱮᱱᱠᱷᱟᱱ ᱧᱤᱫᱟᱹ ᱚᱠᱛᱚ ᱦᱚᱸ ᱩᱱᱤ ᱚᱲᱟᱜ ᱛᱮ ᱵᱟᱭ ᱦᱮᱡ ᱠᱟᱱ ᱛᱟᱦᱮᱱᱟ᱾ ᱟᱨ ᱤᱱᱟᱹ ᱛᱟᱭᱚᱢ ᱦᱚᱞᱟ ᱥᱮᱛᱟᱜ ᱵᱮᱨ ᱡᱟᱹᱥᱤᱰᱤ ᱛᱷᱟᱱᱟ ᱴᱚᱴᱷᱟ ᱨᱮᱭᱟᱜ ᱰᱟᱜᱣᱟ ᱱᱟᱹᱭ ᱨᱮ ᱩᱱᱤᱭᱟᱜ ᱢᱟᱹᱲᱤ ᱧᱟᱢ ᱟᱠᱟᱱᱟ᱾ ᱟᱠᱚᱨᱮᱱ ᱜᱷᱟᱨᱚᱸᱡᱽ ᱨᱮᱱ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱧᱟᱢ ᱟᱠᱟᱱᱟ ᱡᱮ ᱱᱚᱣᱟ ᱫᱚ ᱥᱩᱥᱟᱭᱤᱰ ᱫᱚ ᱵᱟᱝ ᱠᱟᱱᱟ, ᱱᱚᱣᱟ ᱢᱟᱨᱰᱟᱨ ᱠᱟᱱᱟ ᱢᱮᱱᱛᱮ᱾ ᱯᱩᱞᱤᱥ ᱯᱟᱦᱴᱟ ᱠᱷᱚᱱᱟᱜ ᱵᱟᱲᱟᱭ ᱧᱟᱢ ᱟᱠᱟᱱᱟ ᱡᱮ ᱱᱤᱛ ᱱᱚᱣᱟ ᱢᱟᱢᱞᱟ ᱨᱮ ᱡᱟᱦᱟᱸ ᱞᱮᱠᱟᱱᱟᱜ ᱞᱟᱹᱭ ᱵᱟᱝ ᱜᱟᱱᱚᱜᱼᱟ ᱟᱨ ᱱᱤᱛᱚᱜ ᱱᱚᱣᱟ ᱢᱟᱢᱞᱟ ᱨᱮᱦᱮᱫ ᱦᱟᱹᱵᱤᱡ ᱛᱮ ᱯᱟᱱᱛᱮ ᱞᱟᱹᱜᱤᱫ ᱛᱮ ᱛᱩᱱᱠᱷᱤ ᱨᱮᱠᱚ ᱪᱷᱩᱴᱟᱹᱣ ᱢᱮᱱᱟᱜ ᱟᱠᱟᱫ ᱠᱚᱣᱟ᱾ गांव है जसीडीह थाना क्षेत्र के अंतर्गत। इसमें एक चौकीदार हैं, इनका नाम है सिद्धेश्वर मिर्धा। इनकी डेड बॉडी मिली है सुबह और उस पर एक गन शॉट है, हेड गन शॉट है। इसमें कुछ सस्पेक्ट्स के नाम आए हैं और पुलिस इसमें इन्वेस्टिगेट कर रही है। कुछ इंटरनल राइवलरी की बात आ रही है, बट कंप्लीट इन्वेस्टिगेशन के बाद में इसके फैक्ट सामने रखे जाएंगे। कुछ चीज़ें सामने आई हैं, बट इसको कंप्लीट अभी कहना मुश्किल होगा जब तक कंप्लीट इन्वेस्टिगेशन नहीं हो जाता। सर, कि उनकी ड्यूटी लगी? चौकीदार हो या चाहे पुलिस हो, उनका एक काम हमेशा रहता है इंटेलिजेंस कलेक्शन का, लेकिन वो कई तरीके से की जाती है। अब वो यहाँ क्यों आए थे, क्यों आते थे और किन लोगों से दुश्मनी थी, क्या मामला था, ये कंप्लीट इन्वेस्टिगेशन के बाद ही इनका ᱦᱚᱞᱟ ᱥᱮᱛᱟᱜ ᱡᱚᱠᱷᱚᱱ ᱦᱚᱲ ᱵᱟᱹᱭᱦᱟᱹᱲ ᱥᱮᱫ ᱠᱚ ᱪᱟᱞᱟᱜ ᱠᱟᱱ ᱛᱟᱦᱮᱱᱟ, ᱩᱱ ᱚᱠᱛᱚ ᱜᱮ ᱱᱚᱣᱟ ᱢᱟᱹᱲᱤ ᱠᱚ ᱧᱟᱢ ᱠᱟᱜ ᱛᱟᱦᱮᱱᱟ᱾ ᱟᱨ ᱢᱟᱹᱲᱤ ᱧᱟᱢ ᱛᱟᱭᱚᱢ ᱚᱸᱰᱮ ᱨᱮᱱ ᱯᱩᱞᱤᱥ ᱠᱚ ᱠᱷᱚᱵᱚᱨ ᱠᱟᱜ ᱠᱚᱣᱟ᱾ ᱯᱩᱞᱤᱥ ᱚᱸᱰᱮ ᱥᱮᱴᱮᱨ ᱠᱟᱛᱮ ᱱᱚᱣᱟ ᱢᱟᱹᱲᱤ ᱯᱳᱥᱴᱢᱚᱨᱴᱮᱢ ᱞᱟᱹᱜᱤᱫ ᱛᱮ ᱡᱟᱹᱨᱥᱤᱰᱤ ᱠᱚ ᱵᱷᱮᱡᱟ ᱟᱠᱟᱫᱟ᱾ ᱱᱚᱣᱟ ᱢᱟᱢᱞᱟ ᱥᱟᱞᱟᱜ ᱡᱟᱦᱟᱸ ᱡᱟᱦᱟᱸᱭ ᱦᱚᱲ ᱠᱚᱣᱟᱜ ᱧᱩᱛᱩᱢ ᱥᱟᱢᱟᱝ ᱨᱮ ᱥᱚᱫᱚᱨ ᱠᱟᱱᱟ, ᱩᱱᱠᱩ ᱠᱩᱞᱤ ᱠᱩᱠᱞᱤ ᱞᱟᱹᱜᱤᱫ ᱛᱮ ᱯᱩᱞᱤᱥ ᱱᱤᱛ ᱠᱚ ᱦᱟᱹᱲᱤ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾